ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱫᱚ ᱦᱩᱲᱩ ᱥᱚᱝ ᱵᱷᱤᱰᱤᱭᱳ ᱠᱟᱱᱟ᱾ ᱦᱳᱭ, ᱦᱳᱭ᱾ ᱦᱩᱲᱩ ᱥᱚᱝ ᱵᱷᱤᱰᱤᱭᱳ ᱠᱟᱱᱟ᱾ ᱦᱚᱞᱟᱱᱟᱜ ᱵᱷᱤᱰᱤᱭᱳ ᱨᱮ ᱞᱟᱹᱭ ᱦᱩᱭ ᱞᱮᱱᱟ ᱡᱮ ᱜᱟᱯᱟ ᱦᱟᱸᱜ ᱦᱩᱲᱩ ᱥᱚᱝ ᱦᱩᱭᱩᱜ ᱠᱟᱱᱟ, ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱫᱚ ᱦᱩᱲᱩ ᱥᱚᱝ ᱵᱷᱤᱰᱤᱭᱳ ᱠᱟᱱᱟ᱾ ᱟᱫᱚ ᱦᱩᱲᱩ ᱥᱚᱝ ᱡᱚᱠᱷᱚᱱ ᱢᱟ ᱱᱩᱱᱟᱹᱜ ᱵᱮᱥᱛᱚ ᱨᱮᱞᱮ ᱛᱟᱦᱮᱸ ᱠᱟᱱᱟ, ᱦᱩᱲᱩ ᱥᱚᱝ ᱵᱷᱤᱰᱤᱭᱳ ᱜᱮ ᱵᱟᱞᱮ ᱩᱴᱷᱟᱹᱣ ᱫᱟᱲᱮᱭᱟᱜᱼᱟ᱾ ᱦᱳᱭ᱾ ᱱᱤᱦᱟᱹᱛᱤ᱾ ᱵᱟᱞᱮ ᱩᱴᱷᱟᱹᱣ ᱫᱟᱲᱮᱭᱟᱜᱼᱟ᱾ ᱟᱹᱛᱩ ᱡᱟᱠᱟᱛ ᱦᱚᱲ ᱠᱚ ᱡᱟᱣᱨᱟᱭᱮᱱᱟ, ᱦᱟᱺᱰᱤ ᱠᱚ ᱧᱩ ᱵᱟᱲᱟ ᱦᱩᱭᱱᱟ, ᱵᱩᱰᱷᱤ ᱮᱨᱟ ᱠᱚ, ᱦᱟᱲᱟᱢ ᱦᱚᱲ ᱠᱚᱠᱚ ᱦᱮᱡ ᱮᱱᱟ, ᱠᱚᱲᱟ ᱠᱚᱠᱚ ᱦᱮᱡ ᱮᱱᱟ, ᱛᱚ ᱚᱠᱛᱚ ᱜᱮ ᱵᱟᱝ ᱧᱟᱢ ᱞᱮᱱᱟ᱾ ᱟᱨ ᱥᱟᱢᱟᱱ ᱠᱚᱢ ᱤᱫᱤᱭᱟᱠᱚᱣᱟ, ᱥᱟᱢᱟᱱ ᱠᱚ ᱤᱫᱤ ᱟᱹᱜᱩ, ᱚᱸᱰᱮ ᱞᱤᱥᱴ ᱠᱚ ᱵᱮᱱᱟᱣ ᱦᱩᱭᱱᱟ, ᱜᱤᱨᱟᱹ ᱠᱚ ᱛᱚᱞ ᱦᱩᱭᱱᱟ, ᱚᱠᱛᱚ ᱵᱟᱝ ᱧᱟᱢ ᱦᱩᱭ ᱞᱮᱱᱟ᱾ ᱚᱱᱟ ᱠᱷᱟᱹᱛᱤᱨ ᱪᱮᱫ ᱠᱚᱞᱮ ᱪᱤᱠᱟᱹ ᱠᱟᱜᱼᱟ, ᱚᱱᱟ ᱠᱟᱹᱢᱤ ᱠᱚ ᱫᱚ ᱦᱟᱸᱜ ᱞᱮ ᱞᱟᱹᱭ ᱫᱟᱲᱮᱭᱟᱜᱼᱟ ᱱᱤᱛᱚᱜ᱾ ᱦᱳᱭ, ᱦᱳᱭ᱾ ᱚᱱᱟ ᱠᱷᱟᱹᱛᱤᱨ ᱜᱮ ᱱᱚᱣᱟ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱱᱚᱣᱟ ᱞᱤᱥᱴ ᱠᱚ ᱢᱮᱱᱟᱜ ᱠᱟᱜᱼᱟ ᱟᱞᱮ ᱴᱷᱮᱡ, ᱪᱮᱫ ᱠᱚ ᱦᱟᱸᱜ ᱮᱢ ᱦᱩᱭᱩᱜ ᱠᱟᱱᱟ, ᱚᱱᱟ ᱠᱚᱵᱚᱱ ᱵᱟᱰᱟᱭ ᱫᱟᱲᱮᱭᱟᱜᱼᱟ᱾ ᱢᱟᱱᱮ ᱱᱩᱠᱩ ᱚᱲᱟᱜ ᱨᱮ ᱦᱟᱸᱜ, ᱱᱩᱠᱩ ᱠᱩᱲᱤ ᱯᱟᱥᱴᱟ ᱨᱮᱱ, ᱦᱳᱭ, ᱠᱩᱲᱤ ᱯᱟᱥᱴᱟ ᱨᱮᱱ ᱦᱟᱸᱜ ᱪᱮᱫ ᱠᱚᱠᱚ ᱠᱷᱚᱡᱽ ᱠᱟᱜᱼᱟ ᱟᱨ ᱟᱞᱮ ᱪᱮᱫ ᱞᱮ ᱮᱢ ᱫᱟᱲᱮᱭᱟᱜ ᱠᱟᱱᱟ, ᱪᱮᱫ ᱵᱟᱞᱮ ᱮᱢ ᱫᱟᱲᱮᱭᱟᱜ ᱠᱟᱱᱟ, ᱚᱱᱟ ᱠᱚ ᱟᱹᱰᱤ ᱢᱚᱡᱟ ᱢᱚᱡᱟ ᱠᱟᱛᱷᱟ ᱚᱞ ᱟᱠᱟᱱᱟ᱾ ᱢᱮᱱᱠᱷᱟᱱ ᱚᱠᱚᱭ ᱠᱚᱠᱚ ᱵᱩᱡᱷᱟᱹᱣ ᱠᱷᱟᱱ ᱵᱮᱥ ᱠᱟᱛᱷᱟ, ᱚᱠᱚᱭ ᱠᱚ ᱵᱟᱝ ᱠᱚ ᱵᱩᱡᱷᱟᱹᱣ ᱫᱟᱲᱮᱭᱟᱜᱼᱟ᱾ ᱟᱞᱮ ᱥᱮᱫ ᱨᱮᱢᱟ ᱱᱚᱝᱠᱟ ᱠᱚ ᱞᱟᱹᱭᱟ, ᱟᱯᱮ ᱥᱮᱫ ᱨᱮ ᱪᱮᱫ ᱞᱮᱠᱟ ᱠᱚ ᱞᱟᱹᱭᱟ, ᱦᱳᱭ, ᱚᱱᱟ ᱦᱚᱸ ᱵᱟᱰᱟᱭ ᱞᱟᱹᱠᱛᱤ᱾ ᱴᱷᱤᱠ ᱜᱮᱭᱟ, ᱵᱟᱵᱚᱱ ᱵᱤᱞᱚᱢᱟ, ᱦᱮᱸ, ᱮᱛᱚᱦᱚᱵ ᱟᱵᱚᱱ, ᱦᱮᱸ᱾ ᱛᱚ ᱱᱚᱜᱼᱚᱭ ᱱᱚᱣᱟ ᱡᱟᱦᱟᱸ ᱦᱟᱸᱜ ᱵᱟᱦᱟ ᱥᱟᱶ ᱦᱩᱭᱩᱜ ᱛᱟᱹᱞᱤᱧᱟ ᱟᱹᱞᱤᱧᱟᱜ, ᱛᱚ ᱰᱮᱴ ᱢᱟ ᱯᱷᱟᱭᱱᱟᱞ ᱟᱠᱟᱱᱟ, ᱚᱱᱟ ᱰᱮᱴ ᱞᱤᱧ ᱞᱟᱹᱭᱮᱜᱼᱟ, 7 ᱛᱟᱹᱨᱤᱠᱷ ᱦᱟᱸᱜ ᱯᱷᱟᱭᱱᱟᱞ ᱟᱠᱟᱱᱟ᱾ 7 ᱛᱟᱹᱨᱤᱠᱷ ᱦᱟᱸᱜ ᱵᱟᱦᱟ ᱥᱟᱶ, ᱚᱱᱟ ᱫᱚ ᱦᱟᱸᱜ ᱨᱳᱵᱵᱟᱨ ᱫᱤᱱ ᱨᱮ ᱯᱟᱲᱟᱜ ᱠᱟᱱᱟ, ᱦᱳᱭ, ᱥᱤᱸᱜᱤ ᱢᱟᱦᱟ ᱨᱮ, ᱟᱨ ᱥᱳᱢᱵᱟᱨ ᱫᱤᱱ ᱨᱮᱫᱚ ᱦᱟᱸᱜ ᱢᱟᱱᱟᱜ ᱢᱟᱜ ᱠᱚ ᱢᱮᱱᱟᱜ ᱠᱟᱜᱼᱟ᱾ ᱴᱷᱤᱠ ᱜᱮᱭᱟ, ᱯᱳᱭᱞᱳ ᱱᱚᱰᱮ ᱦᱟᱸᱜ ᱢᱤᱫᱴᱟᱝ ᱞᱮᱴᱚᱨ ᱢᱮᱱᱟᱜ ᱠᱟᱜᱼᱟ, ᱟᱞᱮ ᱟᱹᱛᱩ ᱨᱤᱱ ᱢᱟᱹᱡᱷᱤ ᱯᱟᱨᱜᱟᱱᱟ ᱦᱟᱸᱜ ᱚᱞ ᱠᱟᱜᱼᱟ ᱠᱚ ᱱᱩᱠᱩ ᱟᱹᱛᱩ ᱨᱤᱱ ᱢᱟᱹᱡᱷᱤ ᱯᱟᱨᱜᱟᱱᱟ ᱴᱷᱮᱡ, ᱢᱟᱱᱮ ᱥᱚᱵᱟᱱᱰᱤ ᱴᱷᱮᱡ᱾ ᱱᱚᱰᱮ ᱠᱚ ᱚᱞ ᱠᱮᱜᱼᱟ, ᱢᱟᱱᱚᱛᱟᱱ ᱠᱚᱰᱟᱯᱟᱲᱟ ᱢᱟᱹᱡᱷᱤ ᱵᱟᱵᱟ, ᱥᱚᱵᱟᱱᱰᱤ ᱢᱟᱹᱡᱷᱤ ᱵᱟᱵᱟ ᱴᱷᱮᱱ ᱚᱞ ᱠᱩᱞ ᱠᱟᱛᱮᱫ ᱵᱷᱮᱡᱟ ᱠᱮᱜᱼᱟᱭ ᱟᱡᱟᱜ ᱯᱚᱱᱜᱚᱱ ᱨᱮᱱᱟᱜ ᱞᱤᱥᱴ᱾ ᱯᱚᱱᱜᱚᱱ ᱨᱮᱱᱟᱜ ᱦᱟᱸᱜ ᱥᱟᱯᱲᱟᱣ ᱦᱟᱸᱜ ᱠᱤᱱ ᱵᱷᱮᱡᱟ ᱠᱮᱜᱼᱟ᱾ ᱟᱪᱪᱷᱟ᱾ ᱵᱤᱴᱤ ᱯᱟᱲᱦᱟᱣ ᱥᱟᱱᱟᱭᱮ ᱠᱟᱱᱟ ᱪᱮᱫ ᱛᱮ? ᱵᱤᱴᱤᱢ ᱯᱟᱲᱦᱟᱣᱟ, ᱱᱚᱣᱟᱢ ᱯᱟᱲᱦᱟᱣ ᱫᱟᱲᱮᱭᱟᱜᱼᱟ? ᱢᱟᱹᱡᱷᱤ ᱢᱩᱠᱷᱟᱹᱨ, ᱢᱟᱹᱡᱷᱤ ᱢᱩᱠᱷᱟᱹᱨ ᱪᱮᱫ ᱢᱟᱥᱮ ᱞᱟᱹᱭ ᱢᱮ? ᱢᱟᱹᱡᱷᱤ ᱢᱩᱠᱷᱟᱹᱨ, ᱵᱤᱴᱤ ᱵᱟᱭ ᱞᱟᱹᱭ ᱫᱟᱲᱮᱭᱟᱜᱼᱟ᱾ ᱢᱟᱹᱡᱷᱤ ᱢᱩᱠᱷᱟᱹᱨ ᱱᱚᱰᱮ ᱵᱟᱨ ᱴᱩᱢᱟᱹᱝ, ᱢᱟᱹᱡᱷᱤ ᱢᱩᱠᱷᱟᱹᱨ ᱵᱟᱨ ᱴᱩᱢᱟᱹᱝ ᱠᱚ ᱠᱷᱚᱡᱽ ᱠᱟᱜᱼᱟ᱾ ᱚᱠᱚᱭ ᱠᱚ ᱦᱟᱸᱜ ᱯᱮ ᱵᱩᱡᱷᱟᱹᱣ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱ ᱛᱟᱵᱚᱱᱟᱯᱮ, ᱚᱠᱚᱭ ᱠᱚ ᱵᱟᱝ ᱯᱮ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱦᱟᱸᱜ ᱵᱟᱝ ᱯᱮ ᱵᱩᱡᱷᱟᱹᱣ ᱫᱟᱲᱮᱭᱟᱜᱼᱟ᱾ ᱟᱹᱞᱤᱧ ᱫᱚ ᱦᱟᱸᱜ ᱞᱤᱧ ᱵᱩᱡᱷᱟᱹᱣ ᱠᱟᱜᱼᱟ, ᱪᱮᱫᱟᱜ ᱥᱮ ᱦᱚᱞᱟ ᱠᱚ ᱰᱤᱥᱠᱟᱥ ᱠᱮᱜᱼᱟ ᱡᱚᱠᱷᱚᱱ, ᱟᱞᱮ ᱫᱚᱞᱮ ᱵᱩᱡᱷᱟᱹᱣ ᱧᱟᱢ ᱠᱮᱜᱼᱟ ᱠᱤᱪᱷᱩ ᱠᱤᱪᱷᱩ᱾ ᱟᱪᱪᱷᱟ, ᱢᱟᱹᱡᱷᱤ ᱢᱩᱠᱷᱟᱹᱨ, ᱚᱱᱟ ᱫᱚ ᱦᱟᱸᱜ ᱯᱚᱱᱜᱚᱱ ᱡᱚᱠᱷᱟ ᱦᱟᱸᱜ ᱚᱱᱟ ᱠᱚᱫᱚ ᱫᱚᱨᱠᱟᱨᱚᱜᱼᱟ᱾ ᱢᱟᱹᱡᱷᱤ ᱢᱩᱠᱷᱟᱹᱨ ᱵᱟᱨ ᱴᱩᱢᱟᱹᱝ, ᱦᱮᱸ᱾ ᱛᱟᱯᱚᱨᱮ ᱡᱟᱦᱮᱨ ᱫᱟᱨᱮ, ᱡᱟᱦᱮᱨ ᱫᱟᱨᱮ ᱱᱚᱰᱮ ᱦᱟᱸᱜ 105 ᱴᱟᱠᱟ, 105 ᱴᱟᱠᱟ ᱜᱚᱱᱚᱝ ᱞᱮᱠᱟᱛᱮ ᱦᱟᱸᱜ ᱮᱢ ᱦᱩᱭᱩᱜᱼᱟ᱾ ᱟᱪᱪᱷᱟ, ᱡᱚᱜᱽ ᱢᱟᱹᱡᱷᱤ, ᱡᱚᱜᱽ ᱢᱟᱹᱡᱷᱤ ᱦᱟᱸᱜ 10 ᱴᱟᱠᱟ, ᱯᱟᱨᱟᱱᱤᱠ 10 ᱴᱟᱠᱟ, ᱜᱚᱰᱮᱛ 10 ᱴᱟᱠᱟ, ᱯᱟᱥᱟᱣᱱᱤ ᱫᱚ ᱦᱟᱸᱜ 7 ᱴᱟᱠᱟ᱾ ᱟᱞᱮ ᱴᱷᱮᱱᱟᱜ ᱨᱤᱛ ᱱᱤᱛ ᱱᱚᱣᱟ ᱫᱚ ᱦᱟᱸᱜ, ᱟᱞᱮ ᱯᱟᱥᱴᱟ ᱨᱮᱱ ᱦᱟᱸᱜ ᱡᱟᱦᱟᱸ ᱠᱚᱨᱮ ᱠᱷᱚᱡ ᱜᱚᱱᱚᱝ ᱠᱚᱞᱮ ᱟᱹᱜᱩ ᱠᱟᱜᱼᱟ, ᱱᱚᱜᱼᱚᱭ ᱱᱚᱝᱠᱟ ᱞᱤᱥᱴ ᱛᱮᱞᱮ ᱟᱹᱜᱩ ᱠᱟᱜᱼᱟ᱾ ᱯᱟᱥᱟᱣᱱᱤ ᱫᱚ 7 ᱴᱟᱠᱟ, ᱟᱨ ᱥᱚᱪᱟᱰᱟᱱᱤ, ᱦᱳᱭ, ᱥᱚᱝᱪᱟᱰᱟᱱᱤ, ᱱᱚᱣᱟ ᱫᱚ ᱦᱟᱸᱜ 21 ᱴᱟᱠᱟ, 21 ᱴᱟᱠᱟ, ᱛᱤᱛᱨᱤ ᱠᱩᱲᱤ ᱦᱟᱸᱜ 5 ᱴᱟᱠᱟ᱾ ᱟᱞᱮ ᱦᱟᱸᱜ ᱞᱮ ᱟᱹᱜᱩ ᱵᱟᱲᱟ ᱠᱟᱜᱼᱟ, ᱚᱱᱟ ᱠᱷᱟᱹᱛᱤᱨ ᱤᱱᱟᱹᱜ ᱜᱮ ᱦᱟᱸᱜ ᱞᱮ ᱮᱢᱮᱜᱼᱟ᱾ ᱟᱪᱪᱷᱟ, ᱟᱨ ᱞᱩᱢᱛᱤ ᱫᱚ ᱦᱟᱸᱜ 5 ᱴᱟᱠᱟ ᱱᱚᱰᱮ ᱦᱟᱸᱜ ᱚᱞ ᱟᱠᱟᱱᱟ᱾ ᱟᱪᱪᱷᱟ, ᱞᱩᱢᱛᱤ᱾ ᱦᱤᱞᱤᱛ ᱥᱩᱛᱟᱹᱢ, ᱱᱚᱰᱮ ᱦᱤᱞᱤᱛ ᱥᱩᱛᱟᱹᱢ ᱦᱟᱸᱜ ᱢᱤᱫᱴᱟᱝ ᱫᱚᱨᱠᱟᱨᱚᱜᱼᱟ, ᱱᱚᱣᱟ ᱫᱚ ᱦᱟᱸᱜ ᱥᱩᱛᱟᱹᱢ ᱥᱟᱹᱲᱤ, ᱦᱤᱞᱤᱛ ᱥᱩᱛᱟᱹᱢ ᱦᱟᱸᱜ᱾ ᱦᱤᱞᱤᱛ ᱥᱩᱛᱟᱹᱢ ᱢᱮᱱᱫᱚ ᱵᱟᱝᱟ ᱡᱮ ᱦᱟᱸᱜ ᱥᱩᱛᱟᱹᱢ ᱛᱮᱫ ᱦᱟᱸᱜ, 5 ᱴᱟᱠᱟ ᱵᱟᱞᱟ ᱥᱩᱛᱟᱹᱢ᱾ ᱵᱟᱝᱟ, ᱱᱚᱣᱟ ᱫᱚ ᱦᱟᱸᱜ ᱥᱩᱛᱟᱹᱢ ᱥᱟᱹᱲᱤ, ᱢᱮᱱᱫᱚ ᱥᱟᱹᱲᱤ ᱫᱚᱨᱠᱟᱨᱚᱜᱼᱟ᱾ ᱟᱪᱪᱷᱟ, ᱡᱷᱟᱹᱱᱴᱤ, ᱡᱷᱟᱹᱱᱴᱤ ᱱᱚᱰᱮ ᱦᱟᱸᱜ ᱯᱮᱭᱟ ᱦᱟᱸᱜ, ᱯᱮᱭᱟ ᱞᱟᱜᱟᱜᱼᱟ ᱦᱟᱸᱜ ᱡᱷᱟᱹᱱᱴᱤ᱾ ᱟᱪᱪᱷᱟ, ᱛᱟᱯᱚᱨᱮ ᱠᱟᱹᱥᱤ ᱴᱟᱺᱰᱤ ᱚᱛᱟ ᱫᱟᱲᱮ, ᱚᱱᱟ ᱫᱚ ᱢᱤᱫᱴᱟᱝ, ᱦᱮᱸ᱾ ᱛᱟᱯᱚᱨᱮ ᱟᱨ ᱱᱤᱭᱟᱹ ᱛᱟᱭᱚᱢ ᱠᱚ ᱚᱞ ᱠᱟᱜᱼᱟ ᱪᱟᱹᱰᱤ ᱵᱚᱫᱟ᱾ ᱪᱟᱹᱰᱤ ᱵᱚᱫᱟ ᱫᱚ ᱦᱟᱸᱜ ᱢᱤᱫᱴᱟᱝ ᱟᱨᱟᱜ ᱵᱚᱫᱟ᱾ ᱟᱨ ᱪᱟᱹᱰᱤ ᱠᱩᱴᱟᱹᱢ ᱦᱩᱭᱩᱜᱼᱟ᱾ ᱪᱟᱹᱰᱤ ᱠᱩᱴᱟᱹᱢ ᱦᱩᱭᱩᱜᱼᱟ, ᱟᱨᱟᱜ ᱵᱚᱫᱟ᱾ ᱛᱟᱯᱚᱨᱮ ᱪᱟᱹᱰᱤ ᱥᱤᱸᱫᱩᱨ ᱢᱤᱫ ᱨᱮᱱ ᱟᱨ ᱯᱮ ᱜᱟᱱᱰ ᱥᱟᱥᱟᱝ ᱵᱚᱦᱚᱜ ᱥᱚᱲᱮ 2 ᱠᱟᱴᱷᱟ ᱟᱨ ᱦᱟᱺᱰᱤ ᱴᱩᱠᱩᱡ 3 ᱠᱟᱴᱷᱟ᱾ ᱦᱟᱺᱰᱤ ᱴᱩᱠᱩᱡ ᱵᱟᱠᱷᱨᱟ ᱫᱚ ᱦᱟᱸᱜ 3 ᱠᱟᱴᱷᱟ ᱟᱨ ᱵᱚᱦᱚᱜ ᱥᱚᱲᱮ ᱵᱟᱠᱷᱨᱟ ᱫᱚ 2 ᱠᱟᱴᱷᱟ᱾ ᱦᱮᱸ, ᱪᱟᱹᱰᱤ ᱥᱤᱸᱫᱩᱨ ᱢᱤᱫ ᱨᱮᱱ ᱟᱨ ᱯᱮ ᱜᱟᱱᱰ ᱥᱟᱥᱟᱝ ᱦᱟᱸᱜ ᱫᱚᱨᱠᱟᱨᱚᱜᱼᱟ, ᱯᱮ ᱜᱟᱱᱰ ᱥᱟᱥᱟᱝ᱾ ᱦᱮᱸ, ᱟᱪᱪᱷᱟ, ᱱᱚᱣᱟ ᱪᱟᱵᱟᱭᱮᱱᱟ᱾ ᱛᱟᱯᱚᱨᱮ ᱵᱟᱞᱟ ᱥᱚᱡᱽ ᱱᱚᱰᱮ ᱦᱟᱸᱜ ᱢᱮᱱᱟᱜ ᱠᱟᱜᱼᱟ, ᱵᱟᱞᱟ ᱥᱚᱡᱽ, ᱤᱢᱯᱚᱨᱴᱮᱱᱴ ᱥᱚᱡᱽ᱾ ᱵᱟᱞᱟ ᱥᱚᱡᱽ, ᱦᱮᱸ᱾ ᱵᱟᱞᱟᱠᱤᱭᱟᱹ ᱵᱟᱨ ᱠᱷᱟᱞᱟᱜ, ᱵᱟᱞᱟᱠᱤᱭᱟᱹ ᱵᱟᱨ ᱠᱷᱟᱞᱟᱜ ᱦᱟᱸᱜ ᱱᱚᱰᱮ ᱥᱤᱸᱫᱩᱨ ᱯᱮᱨᱮᱡ ᱠᱟᱛᱮ, ᱱᱚᱣᱟ ᱫᱚ ᱥᱤᱸᱫᱩᱨ ᱯᱮᱨᱮᱡ ᱠᱟᱛᱮ, ᱥᱤᱸᱫᱩᱨ ᱠᱚ ᱯᱮᱨᱮᱡᱟ᱾ ᱟᱪᱪᱷᱟ, ᱵᱟᱞᱟ ᱠᱟᱨᱦᱟ ᱵᱟᱨᱭᱟ, ᱥᱟᱫᱟ, ᱥᱟᱫᱟ, ᱱᱚᱣᱟ ᱫᱚ ᱥᱟᱫᱟ ᱦᱟᱸᱜ, ᱥᱟᱫᱟ᱾ ᱵᱟᱞᱟ ᱪᱩᱠᱟᱹᱜ ᱵᱟᱨᱭᱟ, ᱱᱚᱣᱟ ᱫᱚ ᱥᱩᱱᱩᱢ ᱯᱮᱨᱮᱡ ᱠᱟᱛᱮ, ᱱᱚᱣᱟ ᱫᱚ ᱵᱟᱞᱟ ᱪᱩᱠᱟᱹᱜ ᱫᱚ ᱦᱟᱸᱜ ᱥᱩᱱᱩᱢ ᱯᱮᱨᱮᱡ ᱠᱟᱛᱮ᱾ ᱟᱨ ᱵᱟᱞᱟ ᱞᱚᱥᱚᱫ ᱫᱚ ᱦᱟᱸᱜ ᱵᱟᱨ ᱠᱷᱟᱞᱟᱜ, ᱱᱚᱣᱟ ᱫᱚ ᱦᱟᱸᱜ ᱵᱟᱨ ᱠᱷᱟᱞᱟᱜ ᱜᱮ ᱚᱞ ᱟᱠᱟᱱᱟ᱾ ᱪᱟᱸᱫᱤᱯᱩᱨ ᱥᱟᱹᱠᱤᱛ ᱫᱟᱜ ᱵᱟᱨ ᱠᱷᱟᱞᱟᱜ᱾ ᱢᱟ ᱡᱮ, ᱪᱟᱸᱫᱤᱯᱩᱨ ᱥᱟᱹᱠᱤᱛ ᱫᱟᱜ᱾ ᱟᱫᱚ ᱪᱮᱫ ᱭᱟ? ᱪᱟᱸᱫᱤᱯᱩᱨ ᱥᱟᱹᱠᱤᱛ᱾ ᱞᱟᱥᱟᱨ ᱫᱚ ᱦᱟᱛᱟᱝ ᱦᱚᱲ ᱢᱟᱧ ᱵᱟᱝ ᱠᱟᱱᱟ᱾ ᱦᱟᱛᱟᱝ ᱦᱚᱲ ᱵᱟᱝ ᱠᱟᱱᱟ, ᱚᱡᱚᱭ ᱢᱟᱱᱟᱣ ᱩᱛᱟᱹᱨ ᱱᱟᱭ, ᱪᱟᱸᱫᱤᱯᱩᱨ ᱥᱟᱹᱠᱤᱛ ᱫᱟᱜ ᱵᱟᱭ ᱵᱩᱡᱷᱟᱹᱣ ᱞᱮᱜᱼᱟ᱾ ᱮ ᱜᱚᱢ ᱵᱩᱡᱷᱟᱹᱣ ᱟᱠᱟᱱᱟ ᱪᱟᱸᱫᱤᱯᱩᱨ ᱥᱟᱹᱠᱤᱛ? ᱤᱧ ᱫᱚ ᱪᱮᱫ ᱦᱚᱸ ᱵᱟᱹᱧ ᱵᱟᱰᱟᱭᱟ᱾ ᱵᱟᱢ ᱵᱟᱰᱟᱭᱟ ᱥᱮ? ᱱᱩᱠᱩ ᱠᱩᱲᱤ ᱦᱚᱲ ᱫᱚ ᱦᱟᱸᱜ ᱵᱟᱠᱚ ᱵᱟᱰᱟᱭᱟ ᱱᱚᱣᱟ ᱫᱚ᱾ ᱪᱟᱸᱫᱤᱯᱩᱨ ᱥᱟᱹᱠᱤᱛ ᱫᱟᱜ ᱢᱮᱱᱫᱚ ᱪᱟᱸᱫᱤᱯᱩᱨ ᱠᱷᱚᱡ ᱫᱟᱜ ᱟᱹᱜᱩ ᱦᱩᱭᱩᱜᱼᱟ ᱥᱮ? ᱡᱟᱦᱟᱸ ᱵᱩᱡᱷᱟᱹᱜ ᱠᱟᱱᱟ ᱦᱟᱺᱰᱤ ᱠᱚ ᱯᱟᱞᱮᱱ᱾ ᱦᱟᱺᱰᱤ ᱠᱚ ᱯᱟᱞᱮ ᱫᱟᱜ ᱟᱹᱜᱩ, ᱪᱟᱸᱫᱤᱯᱩᱨ ᱨᱮᱱᱟᱜ ᱦᱟᱺᱰᱤ ᱯᱟᱞᱮ᱾ ᱦᱮᱸ? ᱪᱟᱸᱫᱤᱯᱩᱨ ᱨᱮᱱᱟᱜ ᱦᱟᱺᱰᱤ ᱯᱟᱞᱮ ᱯᱮ ᱵᱷᱟᱹᱵᱤᱭᱮᱫ ᱛᱟᱵᱚᱱᱟ, ᱪᱟᱸᱫᱤᱯᱩᱨ ᱨᱮᱱᱟᱜ ᱦᱟᱺᱰᱤ, ᱵᱟᱞᱮᱥᱚᱨ ᱪᱟᱸᱫᱤᱯᱩᱨ ᱨᱮᱱᱟᱜ ᱦᱟᱺᱰᱤ᱾ ᱵᱟᱝᱟ, ᱥᱟᱹᱠᱤᱛ ᱫᱟᱜ, ᱥᱟᱹᱠᱤᱛ ᱠᱚᱜᱼᱟ ᱫᱟᱜ᱾ ᱛᱚᱵᱮ ᱨᱤᱴᱷᱟᱹ ᱢᱮᱨᱟ, ᱢᱮᱨᱟ ᱛᱮᱫ᱾ ᱨᱤᱴᱷᱟᱹ ᱢᱮᱨᱟ, ᱚᱱᱠᱟ ᱦᱚᱸ ᱵᱟᱝ᱾ ᱚᱱᱟ ᱦᱚᱸ ᱵᱟᱝ ᱜᱟᱱᱚᱜ ᱠᱟᱱᱟ᱾ ᱛᱚ ᱪᱟᱸᱫᱤᱯᱩᱨ ᱨᱮᱫᱚ ᱪᱮᱫ ᱧᱟᱢᱚᱜᱼᱟ? ᱠᱷᱮᱯᱬᱟᱥᱛᱨᱚ᱾ ᱮ ᱵᱟᱯ ᱨᱮ᱾ ᱠᱷᱮᱯᱬᱟᱥᱛᱨᱚ᱾ ᱚᱱᱠᱟ ᱛᱮᱦᱚᱸ ᱵᱟᱝ ᱜᱟᱱᱚᱜ ᱠᱟᱱᱟ᱾ ᱪᱟᱸᱫᱤᱯᱩᱨ ᱥᱟᱹᱠᱤᱛ ᱫᱚ ᱵᱚᱲᱚ ᱢᱩᱥᱠᱤᱞ ᱠᱟᱛᱷᱟ᱾ ᱢᱮᱱᱠᱷᱟᱱ ᱱᱚᱣᱟ ᱠᱟᱛᱷᱟ ᱫᱚᱞᱮ ᱵᱟᱰᱟᱭ ᱜᱮᱭᱟ, ᱦᱚᱞᱟ ᱠᱚ ᱞᱟᱹᱭ ᱠᱮᱜᱼᱟ, ᱰᱤᱥᱠᱚᱥ ᱠᱮᱜᱼᱟ ᱞᱮ ᱡᱚᱠᱷᱚᱱ ᱚᱰᱚᱠ ᱮᱱᱟ, ᱟᱞᱮ ᱨᱮᱱ ᱢᱟᱹᱡᱷᱤ ᱯᱟᱨᱜᱟᱱᱟ ᱠᱚᱠᱚ ᱴᱷᱤᱠᱟᱹ ᱠᱟᱜᱼᱟ᱾ ᱢᱮᱱᱠᱷᱟᱱ ᱟᱞᱮ ᱱᱟᱦᱟᱜ ᱡᱩᱜᱽ ᱠᱚᱲᱟ ᱠᱚᱢᱟ ᱦᱟᱸᱜ ᱱᱚᱣᱟ ᱠᱚ ᱵᱟᱵᱚᱱ ᱵᱟᱰᱟᱭᱟ ᱵᱟᱹᱲᱛᱤ᱾ ᱵᱟᱰᱟᱭᱟ᱾ ᱪᱟᱸᱫᱤᱯᱩᱨ ᱥᱟᱹᱠᱤᱛ ᱫᱟᱜ ᱫᱚ ᱪᱟᱸᱫᱤᱯᱩᱨ ᱨᱮ ᱫᱟᱜ ᱥᱟᱹᱠᱤᱛ ᱮᱱ ᱛᱟᱭᱚᱢ ᱡᱟᱦᱟᱸ ᱡᱤᱱᱤᱥ ᱛᱮᱭᱟᱨᱚᱜ ᱠᱟᱱᱟ, ᱚᱱᱮ ᱚᱱᱟ ᱡᱤᱱᱤᱥ ᱠᱟᱱᱟ ᱱᱚᱣᱟ ᱫᱚ᱾ ᱢᱮᱱᱫᱚ ᱥᱤᱫᱷᱟᱹ ᱞᱟᱹᱭ ᱞᱮᱠᱷᱟᱱ ᱫᱚ ᱱᱚᱣᱟ ᱫᱚ ᱦᱟᱸᱜ ᱵᱩᱞᱩᱝ ᱵᱚᱱ ᱢᱮᱛᱟᱜ ᱠᱟᱱᱟ, ᱵᱩᱡᱷᱟᱹᱣ ᱥᱮ? ᱟᱪᱪᱷᱟ, ᱟᱪᱪᱷᱟ᱾ ᱵᱩᱞᱩᱝ ᱵᱚᱱ ᱢᱮᱛᱟᱜ ᱠᱟᱱᱟ ᱱᱚᱣᱟ ᱫᱚ᱾ ᱪᱟᱸᱫᱤᱯᱩᱨ ᱥᱟᱹᱠᱤᱛ ᱫᱟᱜ, ᱦᱮᱸ᱾ ᱱᱚᱣᱟ ᱫᱚ ᱦᱟᱸᱜ ᱵᱟᱨ ᱠᱷᱟᱞᱟᱜ᱾ ᱚᱱᱟ ᱵᱟᱞᱟᱥᱚᱡ ᱛᱮ ᱦᱟᱸᱜ ᱦᱟᱛᱟᱜᱼᱟ᱾ ᱟᱪᱪᱷᱟ, ᱛᱟᱹᱢᱩᱠ ᱵᱟᱨ ᱠᱷᱟᱞᱟᱜ, ᱛᱟᱹᱢᱩᱠ᱾ ᱛᱟᱹᱢᱩᱠ ᱫᱮ ᱪᱮᱫ? ᱛᱟᱹᱢᱩᱠ ᱵᱟᱨ ᱠᱷᱟᱞᱟᱜ᱾ ᱛᱟᱹᱢᱩᱠ, ᱦᱮᱸ? ᱚᱱᱟ ᱚᱠᱟ ᱞᱮ ᱛᱟᱹᱢᱩᱠ ᱫᱮ ᱪᱮᱫ? ᱜᱩᱴᱠᱟᱹ ᱯᱟᱞᱮ? ᱦᱮᱸ? ᱫᱚᱠᱛᱟ᱾ ᱫᱚᱠᱛᱟ᱾ ᱫᱚᱠᱛᱟ ᱵᱟᱨ ᱠᱷᱟᱞᱟᱜ ᱱᱚᱰᱮ ᱫᱚ ᱦᱟᱸᱜ ᱞᱟᱹᱭ ᱟᱠᱟᱱᱟ, ᱫᱚᱠᱛᱟ ᱵᱟᱨ ᱠᱷᱟᱞᱟᱜ᱾ ᱟᱪᱪᱷᱟ, ᱛᱚ ᱫᱟᱹᱞ ᱵᱟᱨ ᱠᱷᱟᱞᱟᱜ, ᱫᱟᱹᱞ ᱫᱚ ᱦᱟᱸᱜ ᱫᱟᱹᱞ ᱵᱟᱨ ᱠᱷᱟᱞᱟᱜ, ᱚᱞ ᱠᱮᱜᱼᱟ ᱠᱚ ᱥᱤᱫᱷᱟᱹ ᱥᱤᱫᱷᱟᱹ ᱫᱟᱹᱞ ᱵᱟᱨ ᱠᱷᱟᱞᱟᱜ᱾ ᱱᱚᱣᱟ ᱱᱚᱝᱠᱟ ᱞᱟᱹᱭ ᱜᱟᱱ ᱠᱚᱜᱼᱟ ᱚᱠᱟ ᱞᱮᱠᱟ ᱢᱟᱥᱮ? ᱥᱟᱥᱟᱝ ᱡᱟᱝ ᱵᱟᱨ ᱠᱷᱟᱞᱟᱜ᱾ ᱥᱮ ᱟᱨᱦᱚᱸ ᱪᱮᱫ ᱥᱟᱥᱟᱝ ᱡᱟᱝ ᱠᱚ ᱢᱮᱱᱟᱜᱼᱟ? ᱟᱨ ᱵᱟᱹᱱᱩᱜᱼᱟ ᱚᱱᱠᱟᱱᱟᱜ᱾ ᱦᱮᱸ? ᱵᱟᱹᱱᱩᱜᱼᱟ᱾ ᱵᱟᱹᱱᱩᱜᱼᱟ? ᱦᱳᱭ᱾ ᱛᱟᱹᱞ, ᱟᱨ ᱵᱟᱠᱷᱟᱡ ᱫᱚ ᱜᱤᱫᱽᱨᱟᱹ ᱤᱡ, ᱞᱚᱯᱚᱨ ᱤᱡ᱾ ᱟᱫᱚ ᱡᱟᱦᱟᱸ ᱢᱟᱲᱟᱝ ᱠᱷᱚᱱᱟᱜ ᱱᱤᱭᱚᱢ ᱟᱹᱜᱩ ᱜᱤᱫᱽᱨᱟᱹ ᱞᱚᱯᱚᱨ ᱤᱡ ᱵᱟᱨ ᱠᱷᱟᱞᱟᱜ, ᱚᱱᱠᱟ ᱦᱚᱸ ᱜᱟᱱ ᱠᱚᱜᱼᱟ᱾ ᱫᱟᱹᱞ ᱦᱟᱸᱜ ᱵᱮᱨᱟ ᱡᱚᱢ᱾ ᱟᱫᱚ ᱢᱟᱲᱟᱝ ᱠᱷᱚᱡ ᱦᱮᱡ ᱟᱠᱟᱱᱟ ᱱᱚᱣᱟ ᱢᱟ ᱦᱟᱸᱜ, ᱫᱟᱹᱞ ᱵᱟᱨ ᱠᱷᱟᱞᱟᱜ ᱱᱚᱣᱟ ᱵᱟᱵᱚ ᱟᱹᱨᱩ ᱫᱟᱲᱮᱭᱟᱜᱼᱟ᱾ ᱞᱟᱹᱭᱟᱠᱚ, ᱟᱫᱚ ᱟᱵᱚ ᱵᱚᱫᱚᱞ ᱛᱮᱫᱚ ᱦᱟᱸᱜ ᱵᱟᱝ ᱜᱟᱱᱚᱜᱼᱟ, ᱵᱟᱵᱚ ᱟᱹᱨᱩ ᱫᱟᱲᱮᱭᱟᱜᱼᱟ᱾ ᱟᱪᱪᱷᱟ᱾ ᱛᱟᱯᱚᱨᱮ ᱪᱤᱦᱲᱟᱹ ᱪᱤᱦᱲᱤ ᱵᱟᱨ ᱠᱷᱟᱞᱟᱜ, ᱪᱤᱦᱲᱟᱹ ᱪᱤᱦᱲᱤ᱾ ᱪᱤᱦᱲᱟᱹ ᱪᱤᱦᱲᱟᱹ, ᱦᱟ, ᱦᱩ, ᱮ, ᱟ, ᱳ, ᱮ, ᱮ, ᱪᱤᱦᱲᱟᱹ ᱪᱤᱦᱲᱤ, ᱢᱟᱱᱮ ᱠᱚ ᱦᱩᱨᱤᱭᱟ᱾ ᱟᱪᱪᱷᱟ᱾ ᱵᱟᱨ ᱠᱷᱟᱞᱟᱜ᱾ ᱢᱟᱱᱮ ᱪᱮᱫ ᱠᱷᱟᱹᱛᱤᱨ ᱠᱚ ᱦᱩᱨᱤᱭᱟ? ᱨᱟᱹᱥᱠᱟᱹ ᱡᱟᱞᱟ ᱢᱟᱹᱨᱤᱪ᱾ ᱠᱚᱛᱮ᱾ ᱢᱟᱹᱨᱤᱪ ᱡᱚᱢ ᱞᱮᱠᱷᱟᱱ ᱠᱚ ᱦᱩᱨᱤᱭᱟ᱾ ᱦᱩᱨᱤᱭᱟ᱾ ᱠᱟᱹᱵᱩᱜ ᱟᱠᱚ, ᱵᱩᱡᱷᱟᱹᱣ᱾ ᱚᱱᱟ ᱠᱷᱟᱹᱛᱤᱨ ᱪᱤᱦᱲᱟᱹ ᱪᱤᱦᱲᱤ ᱵᱟᱨ ᱠᱷᱟᱞᱟᱜ᱾ ᱱᱚᱛᱮ ᱚᱠᱟ ᱥᱮᱫ ᱚᱠᱟ ᱞᱮᱠᱟ, ᱟᱯᱮ ᱵᱩᱨᱩ ᱫᱤᱥᱚᱢ ᱥᱮᱫ ᱫᱚ ᱦᱟᱸᱜ ᱚᱠᱟ ᱞᱮᱠᱟ, ᱚᱱᱟ ᱫᱚ ᱦᱟᱸᱜ ᱵᱟᱹᱞᱤᱧ ᱵᱟᱲᱟᱭ ᱜᱚᱫ ᱠᱟᱜᱼᱟ᱾ ᱦᱳᱭ, ᱦᱳᱭ᱾ ᱛᱚ ᱟᱹᱵᱤᱱ ᱟᱯᱮ ᱥᱮᱫ ᱦᱟᱸᱜ ᱪᱮᱫ ᱠᱚ ᱚᱞᱟ, ᱚᱱᱟ ᱦᱟᱸᱜ ᱵᱟᱵᱚᱱ ᱵᱟᱲᱟᱭ ᱜᱚᱫ ᱠᱟᱜᱼᱟ᱾ ᱚᱱᱠᱟ ᱢᱮᱱᱠᱷᱟᱱ ᱵᱟᱹᱧ ᱵᱟᱲᱟᱭᱟ, ᱵᱟᱯᱞᱟ ᱠᱚᱨᱮ ᱵᱟᱹᱧ ᱢᱮᱥᱟ ᱵᱟᱲᱟ ᱟᱠᱟᱱᱟ ᱥᱮ᱾ ᱪᱤᱦᱲᱟᱹ ᱪᱤᱦᱲᱤ ᱵᱟᱨ ᱠᱷᱟᱞᱟᱜ, ᱱᱚᱣᱟ ᱫᱚ ᱢᱟᱹᱨᱤᱪ᱾ ᱢᱟᱹᱨᱤᱪ᱾ ᱥᱤᱫᱷᱟᱹ ᱦᱚᱸᱠᱚ ᱚᱞ ᱜᱮᱭᱟ, ᱵᱩᱞᱩᱝ, ᱢᱟᱹᱨᱤᱪ, ᱫᱟᱹᱞ, ᱟᱹᱲᱩ, ᱱᱚᱝᱠᱟ ᱦᱚᱸᱠᱚ ᱚᱞ ᱜᱮᱭᱟ᱾ ᱢᱮᱱᱠᱷᱟᱱ ᱟᱨ ᱱᱚᱰᱮ ᱫᱚ ᱦᱟᱸᱜ ᱠᱟᱹᱴᱤᱡ ᱰᱤᱡᱟᱭᱤᱱ ᱧᱚᱜ ᱠᱟᱛᱮ ᱠᱚ ᱚᱞ ᱠᱟᱜᱼᱟ᱾ ᱟᱪᱪᱷᱟ, ᱵᱤᱴᱤ ᱯᱟᱲᱦᱟᱣ ᱥᱟᱱᱟᱭᱮᱫ ᱢᱮᱭᱟ ᱠᱤ? ᱦᱮᱸ? ᱱᱚᱰᱮ ᱟᱨ ᱢᱤᱫᱴᱟᱝ ᱚᱞ ᱠᱟᱱᱟ, ᱛᱤᱨᱤᱞ ᱴᱟᱰᱟ ᱢᱤᱫᱴᱟᱝ ᱥᱤᱢᱨᱟᱜ ᱨᱮ ᱡᱟᱹᱯᱩᱫ ᱜᱚᱲᱟ ᱜᱷᱮᱨᱟᱣ᱾ ᱟᱪᱪᱷᱟ, ᱟᱪᱪᱷᱟ᱾ ᱥᱤᱢᱨᱟᱜ ᱨᱮ ᱡᱟᱹᱯᱩᱫ ᱦᱩᱭᱩᱜᱼᱟ, ᱥᱤᱢᱨᱟᱜ ᱨᱮ ᱜᱚᱲᱟ ᱜᱷᱮᱨᱟᱣ ᱦᱩᱭᱩᱜᱼᱟ᱾ ᱛᱤᱨᱤᱞ ᱴᱟᱰᱟ᱾ ᱢᱮᱱᱫᱚ ᱱᱚᱣᱟ ᱫᱚ ᱛᱚᱵᱮ ᱵᱤᱨ ᱠᱷᱚᱡ ᱟᱹᱜᱩ ᱦᱩᱭᱩᱜᱼᱟ᱾ ᱟᱹᱜᱩ ᱦᱩᱭᱩᱜᱼᱟ᱾ ᱛᱤᱨᱤᱞ ᱦᱟᱯᱟ ᱪᱮᱫ ᱪᱚᱝ ᱠᱚ ᱞᱟᱹᱭᱮᱜᱼᱟ, ᱛᱤᱨᱤᱞ ᱦᱟᱯᱟ᱾ ᱚᱱᱟ ᱜᱮ ᱦᱩᱭ ᱠᱚᱜᱼᱟ᱾ ᱦᱮᱸ? ᱛᱤᱨᱤᱞ ᱦᱟᱯᱟ ᱥᱮ ᱠᱚ ᱪᱮᱫ? ᱦᱮᱸ? ᱢᱟᱹᱭ ᱵᱚ ᱠᱩᱞᱤᱭᱮᱭᱟ ᱥᱮ᱾ ᱱᱩᱠᱤᱱ ᱡᱚᱛᱚ ᱠᱤᱱ ᱵᱟᱰᱟᱭᱟ᱾ ᱦᱮᱸ᱾ ᱱᱩᱠᱤᱱ ᱫᱚᱠᱤᱱ ᱠᱷᱚᱵᱚᱨ ᱠᱤᱱ ᱦᱟᱛᱟᱣ ᱠᱟᱜᱼᱟ ᱪᱮᱫ ᱪᱚᱝ, ᱥᱩᱠᱨᱤ, ᱥᱩᱠᱨᱤ᱾ ᱥᱩᱠᱨᱤ ᱫᱚ ᱦᱟᱸᱜ ᱛᱤᱨᱤᱞ ᱴᱟᱲᱟᱜ ᱵᱚᱱ ᱢᱮᱛᱟ ᱠᱚ ᱠᱟᱱᱟ, ᱛᱤᱨᱤᱞ ᱴᱟᱲᱟᱜ, ᱩᱱᱠᱩ ᱫᱚᱠᱚ ᱦᱮᱸᱫᱮ ᱜᱮᱭᱟ, ᱚᱱᱟ ᱠᱷᱟᱹᱛᱤᱨ ᱛᱤᱨᱤᱞ᱾ ᱟᱪᱪᱷᱟ, ᱯᱩᱸᱰ ᱥᱩᱠᱨᱤ ᱠᱷᱟᱱ ᱫᱚ ᱚᱠᱟ ᱞᱮᱠᱟ? ᱯᱩᱸᱰ ᱴᱟᱲᱟᱜ? ᱦᱮᱸ? ᱵᱟᱝᱟ, ᱚᱠᱟ ᱞᱮᱠᱟ ᱪᱚ᱾ ᱟᱨᱦᱚᱸ ᱢᱮᱨᱚᱢ ᱠᱚᱦᱚᱸ ᱠᱚ ᱢᱮᱱᱟ, ᱢᱮᱨᱚᱢ ᱢᱟᱱᱟᱜ ᱦᱟᱸᱜ ᱡᱟᱦᱟᱸ ᱵᱚᱱ ᱢᱮᱱᱟ, ᱚᱱᱟ ᱫᱚ ᱥᱟᱨᱡᱚᱢ ᱴᱟᱰᱟ ᱠᱚᱠᱚ ᱢᱮᱱᱟ, ᱚᱠᱟ ᱞᱮᱠᱟ ᱪᱤᱞᱤ ᱴᱟᱰᱟ ᱠᱚ ᱢᱮᱱᱟᱜ ᱠᱚᱣᱟ ᱚᱱᱠᱟ, ᱥᱟᱨᱡᱚᱢ ᱴᱟᱰᱟ, ᱛᱤᱨᱤᱞ ᱴᱟᱰᱟ ᱟᱨ ᱪᱤᱞᱤ ᱮᱢᱟᱱ ᱛᱮᱢᱟᱱ ᱴᱟᱰᱟ ᱠᱚ᱾ ᱟᱨ ᱚᱱᱟ ᱠᱷᱟᱹᱛᱤᱨ ᱥᱤᱸᱫᱩᱣᱟᱹᱨᱤᱡ ᱴᱟᱰᱟᱧ ᱞᱟᱹᱭ ᱠᱷᱟᱱ ᱫᱚ ᱯᱟᱞᱮ ᱤᱭᱟᱹ, ᱥᱤᱢ ᱵᱩᱥᱟᱹᱜ᱾ ᱪᱮᱫ ᱴᱟᱰᱟ ᱦᱟᱸᱜ ᱚᱱᱟ ᱢᱟ ᱵᱟᱵᱚᱱ ᱵᱟᱲᱟᱭ᱾ ᱡᱮᱦᱳᱠ, ᱚᱱᱟ ᱵᱟᱵᱚᱱ ᱵᱟᱲᱟᱭᱟ᱾ ᱡᱮᱦᱳᱠ, ᱛᱤᱨᱤᱞ ᱴᱟᱰᱟ ᱦᱟᱸᱜ ᱠᱚ ᱚᱞ ᱠᱟᱜᱼᱟ, ᱱᱚᱣᱟ ᱫᱚ ᱥᱩᱠᱨᱤ᱾ ᱥᱩᱠᱨᱤ᱾ ᱟᱫᱚ ᱢᱟᱱᱟᱜ ᱵᱟᱠᱷᱨᱟ ᱠᱚ ᱚᱞ ᱠᱟᱜᱼᱟ ᱛᱤᱨᱤᱞ ᱴᱟᱰᱟ, ᱚᱱᱟ ᱦᱚᱸ ᱮᱢ ᱦᱩᱭᱩᱜ ᱠᱟᱱᱟ᱾ ᱟᱪᱪᱷᱟ, ᱴᱷᱤᱠ ᱜᱮᱭᱟ ᱛᱚᱵᱮ᱾ ᱛᱤᱨᱤᱞ ᱴᱟᱰᱟ ᱦᱩᱭᱱᱟ, ᱪᱮᱫ ᱦᱟᱸᱜ, ᱵᱟᱨ ᱠᱷᱟᱞᱟᱜ, ᱤᱭᱟᱹ, ᱵᱟᱨ ᱠᱷᱟᱞᱟᱜ ᱤᱧ ᱞᱟᱹᱭᱟ, ᱢᱤᱫᱴᱟᱝ, ᱦᱮᱸ ᱥᱮ ᱵᱟᱝᱟ? ᱥᱤᱢ, ᱦᱳᱭ, ᱥᱤᱢ ᱨᱟᱜ ᱨᱮ ᱡᱟᱹᱯᱩᱫ ᱜᱚᱲᱟ ᱜᱷᱮᱨᱟᱣ᱾ ᱟᱪᱪᱷᱟ, ᱛᱟᱯᱚᱨᱮ ᱢᱟ ᱮᱱᱠᱷᱟᱱ ᱥᱚᱵᱟᱱᱰᱤᱦᱤ ᱢᱟᱹᱡᱷᱤ ᱵᱟᱵᱟ ᱴᱷᱮᱱ ᱟᱨᱫᱟᱥ ᱥᱟᱠᱟᱢ ᱡᱟᱹᱱᱤᱡ ᱴᱷᱟᱹᱣᱠᱟᱹ ᱟᱠᱟᱱ ᱫᱤᱱ ᱨᱮ ᱥᱮᱴᱮᱨᱚᱜ ᱛᱟᱵᱚᱱ ᱯᱮ᱾ ᱛᱟᱺᱜᱤ ᱛᱟᱬᱟᱜ ᱨᱮ, ᱥᱟᱹᱜᱩᱱ ᱫᱤᱱ, ᱤᱭᱟᱹ, ᱠᱚᱰᱟᱯᱟᱲᱟ ᱢᱟᱹᱡᱷᱤ ᱵᱟᱵᱟ, ᱥᱟᱹᱜᱩᱱ ᱫᱤᱱ, ᱵᱟᱹᱭᱥᱟᱹᱠᱷ ᱵᱚᱸᱜᱟ, ᱱᱚᱣᱟ ᱫᱚ ᱦᱟᱸᱜ ᱥᱳᱢᱵᱟᱨ ᱫᱤᱱ ᱨᱮ ᱦᱟᱸᱜ 8 ᱛᱟᱹᱨᱤᱠᱷ ᱞᱮ ᱱᱮᱰᱟ ᱠᱟᱜᱼᱟ᱾ 8 ᱛᱟᱹᱨᱤᱠᱷ, 8 ᱛᱟᱹᱨᱤᱠᱷ ᱦᱟᱸᱜ ᱢᱟᱱᱟᱜ ᱢᱟᱜ ᱦᱩᱭᱩᱜᱼᱟ, 8/5/2023 ᱥᱳᱢᱵᱟᱨ ᱫᱤᱱ ᱨᱮ ᱦᱟᱸᱜ᱾ ᱱᱚᱣᱟ ᱫᱚ ᱦᱟᱸᱜ ᱵᱟᱹᱭᱥᱟᱹᱠᱷ ᱵᱚᱸᱜᱟ, ᱦᱮᱸ᱾ ᱛᱚ ᱱᱚᱜᱼᱚᱭ ᱱᱚᱣᱟ ᱠᱚ ᱡᱤᱱᱤᱥ ᱛᱚᱵᱮ ᱚᱞ ᱟᱠᱟᱱᱟ᱾ ᱛᱚ ᱟᱹᱰᱤ ᱱᱟᱯᱟᱭ, ᱱᱚᱣᱟ ᱠᱚ ᱵᱩᱡᱷᱟᱹᱣ ᱟᱹᱰᱤ ᱢᱩᱥᱠᱤᱞ ᱜᱮ ᱦᱟᱸᱜ ᱵᱩᱡᱷᱟᱹᱣ ᱜᱚᱫ ᱱᱟ, ᱥᱮ ᱵᱟᱝᱟ? ᱟᱹᱰᱤ ᱢᱩᱥᱠᱤᱞ ᱜᱮ ᱦᱟᱸᱜ ᱵᱩᱡᱷᱟᱹᱣ ᱜᱚᱫ ᱱᱟ, ᱢᱮᱱᱠᱷᱟᱱ ᱱᱤᱛᱚᱜ ᱫᱚ ᱱᱚᱣᱟ ᱠᱚ ᱯᱟᱲᱦᱟᱣ ᱯᱚᱨᱮ ᱵᱟᱰᱟᱭᱮᱱᱟ᱾ ᱴᱷᱤᱠᱟᱹ ᱦᱩᱭᱱᱟ᱾ ᱵᱤᱴᱤ ᱪᱤᱠᱟᱹᱜ ᱠᱟᱱᱟᱭ? ᱴᱷᱤᱠᱟᱹ ᱦᱩᱭᱱᱟ ᱡᱮ ᱱᱚᱣᱟ ᱠᱚ ᱡᱤᱱᱤᱥ ᱫᱚ ᱱᱚᱣᱟ ᱠᱟᱱᱟ ᱢᱮᱱᱛᱮ᱾ ᱵᱤᱴᱤ, ᱟᱢ ᱪᱮᱫ ᱠᱚ ᱞᱟᱹᱭ ᱨᱮᱱᱟᱜ ᱢᱮᱱᱟᱜᱼᱟ? ᱛᱚ ᱱᱚᱜᱼᱚᱭ ᱱᱚᱣᱟ ᱠᱷᱚᱵᱚᱨ ᱜᱮᱞᱮ ᱞᱟᱹᱭ ᱯᱟᱥᱱᱟᱣ ᱠᱮᱜᱼᱟ, ᱦᱩᱲᱩ ᱞᱮ ᱥᱚᱝ ᱠᱮᱜᱼᱟ᱾ ᱱᱚᱜᱼᱚᱭ ᱱᱚᱣᱟ ᱰᱮᱴ ᱨᱮ ᱯᱷᱟᱭᱱᱟᱞ ᱦᱩᱭᱱᱟ᱾ ᱛᱚ ᱢᱚᱴᱟᱢᱩᱴᱤ ᱢᱤᱫ ᱠᱟᱛᱷᱟᱧ ᱞᱟᱹᱭᱟ, ᱢᱟᱱᱮ ᱫᱤᱱ ᱚᱠᱟᱨᱮ ᱥᱮᱴᱮᱨᱱᱟ, ᱜᱤᱫᱽᱨᱟᱹ ᱵᱮᱠᱮᱞ ᱵᱮᱠᱮᱞ ᱠᱷᱚᱱᱤᱧ ᱦᱟᱨᱟᱭᱮᱱᱟ, ᱵᱟᱹᱧ ᱵᱟᱯᱞᱟ ᱟᱠᱟᱱᱟ, ᱵᱟᱹᱧ ᱵᱟᱯᱞᱟ ᱟᱠᱟᱱᱟ᱾ ᱱᱚᱜᱼᱚᱭ ᱦᱟᱸᱜ ᱥᱩᱨ ᱫᱤᱱ ᱨᱮ ᱦᱟᱸᱜ ᱤᱧ ᱵᱟᱯᱞᱟᱜ ᱞᱟᱹᱜᱤᱫᱼᱟ᱾ ᱤᱛᱩᱱ ᱟᱹᱭᱟᱹᱧ, ᱤᱛᱩᱱ ᱟᱹᱭ, ᱵᱤᱴᱤ ᱟᱭᱳᱧ ᱤᱛᱩᱱ ᱟᱭᱟ, ᱱᱚᱜᱼᱚᱭ ᱱᱩᱭ ᱵᱤᱴᱤ ᱟᱭᱳ, ᱤᱧ ᱦᱚᱸ ᱜᱤᱫᱽᱨᱟᱹ ᱵᱮᱠᱮᱞ ᱵᱮᱠᱮᱞ ᱠᱷᱚᱱ ᱵᱟᱹᱧ ᱡᱟᱶᱟᱭ ᱟᱠᱟᱱ ᱛᱟᱦᱮᱸᱜᱼᱟ᱾ ᱦᱳᱭ᱾ ᱡᱮᱦᱩ ᱠᱚ ᱡᱟᱶᱟᱭᱤᱧᱟ᱾ ᱦᱳᱭ᱾ ᱢᱮᱱᱠᱷᱟᱱ ᱢᱤᱫᱴᱮᱱ ᱦᱟᱦᱟᱲᱟ ᱡᱤᱱᱤᱥ ᱫᱚ ᱦᱩᱭᱩᱜ ᱠᱟᱱᱟ, ᱵᱤᱴᱤ ᱧᱮᱞ ᱡᱚᱝᱟᱜ ᱟᱭ ᱟᱹᱯᱩᱢ ᱵᱟᱯᱞᱟ᱾ ᱱᱚᱜᱼᱚ ᱱᱚᱣᱟ ᱜᱮ ᱡᱤᱱᱤᱥ ᱫᱚ ᱦᱟᱦᱟᱲᱟ, ᱵᱤᱴᱤ ᱟᱹᱯᱩᱢ ᱵᱟᱯᱞᱟ, ᱟᱢ ᱞᱮᱠᱟᱱ ᱵᱷᱟᱜᱽᱭᱚᱵᱟᱱ ᱫᱩᱱᱤᱭᱟᱹ ᱨᱮ ᱵᱟᱹᱱᱩᱜ᱾ ᱥᱮ ᱵᱟᱝ? ᱯᱟᱪᱮᱫ ᱟᱹᱲᱤᱥᱚᱜ ᱠᱟᱱᱟ? ᱟᱞᱚᱢ ᱟᱹᱲᱤᱥᱚᱜ ᱠᱟᱱᱟ᱾ ᱵᱟᱝ᱾ ᱟᱢ ᱫᱚᱞᱮ ᱦᱟᱹᱨᱩᱵ ᱢᱮᱭᱟ, ᱟᱢ ᱫᱚᱞᱮ ᱦᱟᱹᱨᱩᱵ ᱢᱮᱭᱟ᱾ ᱢᱩᱪᱤ, ᱢᱩᱪᱤ᱾ ᱦᱟᱹᱨᱩᱵ ᱢᱮᱭᱟ ᱞᱮ ᱟᱢ ᱫᱚ᱾ ᱵᱤᱴᱤ ᱧᱮᱞ ᱡᱚᱝᱟᱜ ᱟᱭ ᱦᱟᱸᱜ ᱟᱹᱯᱩᱢ ᱵᱟᱯᱞᱟ᱾ ᱢᱟᱱᱮ ᱵᱤᱴᱤᱭᱟᱜ ᱱᱚᱣᱟ ᱵᱷᱟᱜᱽᱭᱚ᱾ ᱥᱮ ᱵᱟᱝ? ᱟᱨ ᱫᱚ ᱪᱮᱫ ᱤᱧ ᱞᱟᱹᱭᱟ? ᱴᱷᱤᱠ ᱜᱮᱭᱟ ᱛᱚᱵᱮ ᱥᱟᱱᱟᱢ ᱠᱚ᱾ ᱛᱚ ᱱᱚᱜᱼᱚ ᱱᱚᱣᱟ ᱠᱟᱛᱷᱟ ᱞᱮ ᱞᱟᱹᱭ ᱥᱚᱫᱚᱨ ᱠᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾